ᱦᱟᱭ ᱯᱷᱨᱮᱱᱰᱥ, ᱤᱧ ᱫᱚ ᱵᱷᱩᱛ ᱠᱩᱲᱤ ᱠᱟᱹᱱᱟᱹᱧ᱾ ᱛᱮᱦᱮᱧᱟᱜ ᱱᱚᱣᱟ ᱠᱚᱢᱮᱰᱤ ᱵᱷᱤᱰᱤᱭᱳ ᱯᱮ ᱠᱩᱥᱤᱭᱟᱜ ᱠᱷᱟᱱ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ, ᱟᱨ ᱵᱟᱝᱠᱷᱟᱱᱤᱧ ᱡᱚᱢ ᱯᱮᱭᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱥᱚᱸᱜᱟᱛᱚ, ᱟᱹᱰᱤ ᱫᱤᱱ ᱯᱚᱨᱮ ᱟᱞᱮ ᱚᱲᱟᱜ ᱥᱮᱱᱮᱢ ᱦᱮᱡ ᱟᱠᱟᱱᱟ᱾ ᱛᱮᱦᱮᱧ ᱫᱚ ᱟᱞᱮ ᱚᱲᱟᱜ ᱨᱮ ᱵᱟᱥᱟᱜ ᱢᱮ, ᱟᱨ ᱵᱟᱝᱠᱷᱟᱱ ᱪᱟᱞᱟᱣ ᱦᱚᱸ ᱵᱟᱹᱧ ᱪᱟᱞᱟᱜᱼᱟ ᱟᱯᱮ ᱚᱲᱟᱜ ᱡᱟᱦᱟᱸ ᱛᱤᱥᱮᱢ ᱦᱚᱦᱚᱭ ᱨᱮᱦᱚᱸ᱾ ᱠᱟᱛᱷᱟ ᱵᱟᱢ ᱵᱩᱡᱷᱟᱹᱣᱮᱫᱼᱟ ᱥᱚᱸᱜᱟᱛᱚ, ᱚᱲᱟᱜ ᱨᱮ ᱠᱟᱹᱢᱤ ᱦᱮᱱᱟᱜᱼᱟ, ᱪᱟᱞᱟᱣ ᱛᱮ ᱦᱩᱭᱟᱹᱧᱟ᱾ ᱤᱭᱟ ᱥᱚᱸᱜᱟᱛᱚ, ᱠᱟᱛᱷᱟ ᱵᱟᱢ ᱵᱩᱡᱷᱟᱹᱣᱮᱫᱼᱟ, ᱡᱟᱦᱟᱸ ᱛᱤᱥ ᱨᱮ ᱵᱟᱹᱨᱯᱟᱫᱟ ᱵᱟᱡᱟᱨᱮᱢ ᱦᱤᱡᱩᱜ ᱠᱟᱱᱟ, ᱡᱚᱜᱚᱫᱷᱟᱛᱨᱤ ᱢᱮᱞᱟ ᱪᱟᱹᱞᱩ ᱟᱠᱟᱱ ᱠᱷᱟᱹᱛᱤᱨ ᱟᱢ ᱱᱤᱭᱟᱹ ᱫᱷᱟᱣ ᱮᱢ ᱦᱮᱡ ᱟᱠᱟᱱᱟ᱾ ᱪᱚᱞᱚ ᱛᱮᱦᱮᱧ ᱫᱚ ᱚᱲᱟᱜ ᱛᱮ, ᱤᱧ ᱟᱭᱳ ᱫᱟᱠᱟ ᱩᱛᱩ ᱠᱚ ᱤᱥᱤᱱ ᱦᱩᱭ ᱠᱟᱜᱼᱟᱭ, ᱟᱢ ᱵᱟᱠᱷᱨᱟ ᱯᱟᱨᱟ ᱡᱤᱞ ᱠᱚᱞᱮ ᱩᱛᱩ ᱠᱟᱜᱼᱟ᱾ ᱛᱮᱦᱮᱧ ᱫᱚ ᱡᱚᱢ ᱠᱟᱛᱮ ᱞᱟᱝ ᱜᱤᱛᱤᱡᱼᱟ, ᱜᱟᱯᱟ ᱥᱮᱛᱟᱜ ᱨᱮ ᱵᱚᱥ ᱨᱤᱧ ᱫᱮᱡ ᱜᱚᱫ ᱠᱟᱢᱟ᱾ ᱦᱩᱭᱱᱟ? ᱟᱪᱪᱷᱟ ᱴᱷᱤᱠ ᱜᱮᱭᱟ, ᱪᱚᱞᱚ ᱛᱚᱵᱮ, ᱡᱚᱠᱷᱚᱱᱮᱢ ᱞᱟᱹᱭᱮᱜᱼᱟ ᱵᱟᱹᱧ ᱢᱟᱱᱟ ᱫᱟᱲᱟᱢ ᱠᱟᱱᱟ᱾ ᱮ ᱥᱚᱸᱜᱟᱛᱚ, ᱭᱟ 10ᱴᱟ ᱦᱩᱭᱱᱟᱢ ᱵᱩᱡᱷᱟᱹᱣᱮᱜᱼᱟ ᱥᱮ ᱵᱟᱝᱟ? ᱴᱤᱵᱷᱤ ᱫᱚ ᱤᱱᱟᱹᱜ ᱜᱮᱞᱟᱝ ᱧᱮᱞᱟ, ᱪᱚᱞᱚ ᱠᱟᱹᱴᱤᱡ ᱞᱟᱝ ᱜᱤᱛᱤᱡ ᱡᱚᱝᱟᱜᱼᱟ, ᱜᱟᱯᱟ ᱟᱨᱦᱚᱸ ᱥᱮᱛᱟᱜ ᱨᱮ ᱵᱮᱨᱮᱫ ᱠᱟᱛᱮ ᱚᱲᱟᱜ ᱪᱟᱞᱟᱣ ᱛᱮ ᱦᱩᱭᱟᱹᱧᱟ᱾ ᱦᱟᱯᱮᱭᱟ, ᱤᱧ ᱫᱚ ᱵᱟᱹᱧ ᱪᱟᱞᱟᱜᱼᱟ ᱱᱤᱛ ᱨᱮᱫᱚ, ᱫᱩ ᱟᱢ ᱜᱮ ᱪᱟᱞᱟᱜ ᱛᱮ ᱜᱤᱛᱤᱡ ᱦᱟᱛᱟᱲᱚᱜ ᱢᱮ, ᱱᱚᱣᱟ ᱯᱷᱤᱞᱢ ᱪᱟᱵᱟ ᱞᱮᱱ ᱜᱮ ᱟᱫᱚ ᱦᱟᱸᱜ ᱤᱧ ᱪᱟᱞᱟᱜᱼᱟ᱾ ᱛᱤᱱ ᱪᱚᱨᱚᱠ ᱥᱤᱱ ᱪᱟᱹᱞᱩ ᱟᱠᱟᱱᱟ ᱵᱟᱢ ᱧᱮᱞᱮᱜᱼᱟ? ᱛᱤᱱᱟᱹᱜ ᱨᱳᱢᱟᱱᱴᱤᱠ ᱥᱤᱱ᱾ ᱢᱟ ᱛᱚᱵᱮ ᱫᱩᱲᱩᱵ ᱠᱚᱜ ᱢᱮ, ᱤᱧ ᱫᱩᱧ ᱪᱟᱞᱟᱜ ᱠᱟᱱᱟ᱾ ᱳᱦᱳ, ᱭᱟ ᱞᱟᱡ ᱢᱟ ᱟᱹᱰᱤ ᱡᱳᱨ ᱦᱟᱹᱥᱩᱧ ᱠᱟᱱ ᱫᱚ᱾ ᱤᱥ, ᱴᱟᱺᱰᱤ ᱡᱚᱝ ᱠᱚ ᱩᱥᱩᱨᱤᱧ ᱠᱟᱱᱟ᱾ ᱥᱟᱞᱟ ᱦᱟᱸᱰᱮ ᱱᱟᱸᱰᱮᱱᱟᱜ ᱫᱟᱜ ᱠᱚ ᱧᱩ ᱛᱮ ᱛᱮᱦᱮᱧ ᱞᱟᱡ ᱠᱚ ᱠᱷᱟᱨᱟᱯ ᱪᱟᱵᱟᱭᱮᱱ ᱛᱤᱧᱟ᱾ ᱦᱟᱯᱮ, ᱴᱟᱺᱰᱤ ᱡᱚᱝ ᱤᱧ ᱪᱟᱞᱟᱣ ᱧᱚᱜ ᱞᱮᱱ ᱜᱮ᱾ ᱳᱦ ᱦᱳ ᱨᱮ, ᱴᱟᱺᱰᱤ ᱦᱩᱭ ᱯᱚᱨᱮ ᱛᱤᱱᱟᱹᱜ ᱟᱨᱟᱢ ᱵᱩᱡᱷᱟᱹᱜ ᱠᱟᱱᱟ᱾ ᱵᱩᱡᱷᱟᱹᱣᱮᱫ ᱤᱧ ᱱᱚᱸᱰᱮ ᱜᱤᱧ ᱡᱟᱹᱯᱤᱫ ᱩᱛᱟᱹᱨᱟ ᱯᱟᱞᱮ᱾ ᱴᱟᱺᱰᱤ ᱦᱩᱭ ᱯᱚᱨᱮ ᱫᱚ ᱡᱷᱚᱛᱚ ᱜᱮ ᱟᱨᱟᱢ ᱜᱮᱠᱚ ᱵᱩᱡᱷᱟᱹᱣᱟ᱾ ᱦᱮᱸ? ᱚᱠᱚᱭ ᱨᱚᱲ ᱠᱮᱜᱼᱟᱭ ᱵᱟᱛᱷᱨᱩᱢ ᱵᱷᱤᱛᱤᱨ ᱨᱮ? ᱟᱢ ᱫᱚᱢ ᱚᱠᱚᱭ ᱠᱟᱱᱟ? ᱤᱧ ᱫᱚ ᱵᱷᱩᱛ ᱠᱩᱲᱤ ᱠᱟᱹᱱᱟᱹᱧ, ᱵᱷᱩᱛ ᱠᱩᱲᱤ᱾ ᱟᱢᱤᱧ ᱡᱚᱢ ᱢᱮᱭᱟ ᱛᱮᱦᱮᱧ᱾ ᱤᱧ ᱫᱚ ᱵᱷᱩᱛ ᱠᱩᱲᱤ ᱠᱟᱹᱱᱟᱹᱧ, ᱛᱮᱦᱮᱧ ᱫᱚ ᱵᱟᱹᱧ ᱵᱟᱹᱜᱤᱭᱟᱢᱟ, ᱡᱚᱢ ᱪᱟᱵᱟ ᱢᱤᱭᱟᱹᱧ᱾ ᱡᱚᱦᱟᱨᱟᱢ ᱠᱟᱹᱱᱟᱹᱧ ᱵᱷᱩᱛ ᱠᱩᱲᱤ, ᱤᱧ ᱫᱚ ᱟᱲᱟᱜ ᱠᱟᱹᱧ ᱢᱮ, ᱤᱧ ᱫᱩᱧ ᱰᱟᱺᱜᱩᱣᱟᱹ ᱜᱮᱭᱟ, ᱱᱤᱛᱚᱜ ᱫᱷᱟᱹᱵᱤᱡ ᱟᱹᱣᱨᱤᱧ ᱵᱟᱯᱞᱟᱜᱼᱟ᱾ ᱵᱷᱩᱛ ᱠᱩᱲᱤ, ᱟᱢ ᱫᱚ ᱤᱧᱤᱡ ᱢᱤᱥᱨᱟ ᱞᱮᱠᱟᱢ ᱦᱩᱭᱩᱜᱼᱟ, ᱪᱟᱞᱟᱣ ᱦᱚᱪᱚᱣᱟᱹᱧ ᱢᱮᱥᱮ, ᱫᱮᱥᱮ ᱟᱲᱟᱜ ᱠᱟᱜ ᱛᱤᱧ ᱢᱮ ᱤᱧᱟᱹᱜ ᱦᱚᱨ᱾ ᱦᱟᱯᱮ ᱥᱮ, ᱪᱮᱫ ᱮᱢ ᱞᱚᱜᱚᱱᱚᱜ ᱠᱟᱱᱟ ᱩᱱᱟᱹᱜ ᱫᱚ? ᱱᱟᱥᱮᱱᱟᱜ ᱪᱟᱠᱷᱟ ᱦᱚᱪᱚᱣᱟᱹᱧ ᱢᱮ ᱟᱢᱟᱜ ᱡᱤᱞ᱾ ᱫᱮᱞᱟ ᱥᱮ ᱦᱤᱡᱩᱜ ᱢᱮ ᱥᱩᱨᱛᱮ᱾ ᱢᱤ ᱥᱟᱦᱟᱜ ᱢᱮ, ᱵᱷᱩᱛ, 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 ᱮ ᱥᱚᱸᱜᱟᱛᱚ, ᱫᱮᱞᱟ ᱦᱤᱡᱩᱜ ᱢᱮᱭᱟ ᱵᱟᱛᱷᱨᱩᱢ ᱨᱮ, ᱵᱷᱩᱛ ᱠᱩᱲᱤᱭᱟ, ᱵᱷᱩᱛ ᱠᱩᱲᱤ᱾ ᱚᱠᱟ ᱨᱮᱭᱟ ᱪᱤᱞᱤ ᱵᱷᱩᱛ ᱠᱩᱲᱤᱢ ᱧᱮᱞ ᱠᱮᱫᱮᱭᱟ? ᱩᱠᱩᱨᱤᱡ, ᱚᱠᱟᱨᱮ? ᱤᱭᱟ ᱵᱷᱩᱛ ᱠᱩᱲᱤᱭᱟ, ᱵᱷᱩᱛ ᱠᱩᱲᱤ, ᱵᱟᱛᱷᱨᱩᱢ ᱵᱷᱤᱛᱤᱨ ᱨᱮ ᱛᱟᱦᱮᱸ ᱠᱟᱱᱟᱭ, ᱡᱚᱢ ᱠᱤᱧᱟᱭ ᱦᱩᱛᱠᱟᱹᱢ, ᱦᱚᱴᱚᱜ ᱨᱮᱭ ᱞᱤᱸᱵᱩᱫ ᱞᱤᱫᱤᱧᱟᱭ, ᱵᱟᱹᱲᱤᱭᱟᱹ ᱠᱚᱥᱴᱚ ᱛᱤᱧ ᱯᱩᱪᱩᱡ ᱦᱮᱡ ᱟᱠᱟᱱᱟ᱾ ᱟᱢ ᱥᱟᱲᱟ ᱫᱚᱢ ᱯᱟᱜᱽᱞᱟ ᱟᱠᱟᱱᱟ, ᱤᱡ ᱡᱚᱝ ᱛᱩᱞᱩᱡ ᱮᱢ ᱠᱩᱠᱢᱩᱭᱮᱫ ᱛᱟᱦᱮᱸᱜᱼᱟ, ᱚᱱᱟ ᱠᱩᱠᱢᱩ ᱛᱮᱜᱮ ᱟᱢ ᱫᱚ ᱵᱷᱩᱛ ᱠᱩᱲᱤᱢ ᱧᱮᱞ ᱧᱟᱢ ᱠᱟᱫᱮᱭᱟ, ᱚᱱᱟᱛᱮᱢ ᱵᱚᱛᱚᱨ ᱟᱠᱟᱱᱟ᱾ ᱭᱟ ᱥᱟᱹᱨᱤᱧ ᱞᱟᱹᱭᱮᱜᱼᱟ, ᱮᱱᱛᱮ ᱨᱮᱦᱚᱸ ᱟᱢ ᱥᱟᱲᱟ ᱫᱚ ᱵᱟᱢ ᱯᱟᱹᱛᱭᱟᱹᱜ ᱠᱟᱱᱟ᱾ ᱟᱸᱡᱚᱢ ᱢᱮ, ᱟᱢ ᱵᱷᱩᱛ ᱯᱷᱩᱛ ᱪᱤᱞᱤ ᱦᱚᱸ ᱵᱟᱹᱱᱩᱜ ᱠᱚᱣᱟ᱾ ᱪᱤᱞᱤ ᱵᱷᱩᱛ ᱠᱩᱲᱤ ᱠᱚᱪᱚᱝ ᱮᱢ ᱧᱮᱞ ᱠᱟᱣᱟᱱ ᱛᱮᱢ ᱵᱚᱛᱚᱨᱚᱜ ᱠᱟᱱᱟ᱾ ᱰᱷᱟᱱ ᱰᱷᱟᱱᱮᱢ ᱥᱚ ᱠᱟᱱᱟ᱾ ᱫᱩ ᱤᱡ ᱠᱚ ᱟᱹᱨᱩᱵ ᱯᱷᱟᱨᱪᱟ ᱦᱤᱡᱩᱜ ᱛᱮ ᱵᱮᱰ ᱨᱮ ᱜᱤᱛᱤᱡ ᱦᱟᱛᱟᱲᱚᱜ ᱢᱮ᱾ ᱯᱷᱤᱞᱤᱢ ᱛᱮᱫ ᱴᱤᱵᱷᱤ ᱨᱮ ᱪᱟᱵᱟ ᱞᱮᱱᱠᱷᱟᱱ ᱤᱧᱤᱧ ᱦᱤᱡᱩᱜ ᱠᱟᱱᱟ ᱦᱟᱸᱜ᱾ ᱵᱟᱯ ᱨᱮ ᱵᱟᱯ, ᱫᱚᱢᱮ ᱵᱚᱛᱚᱨᱤᱧ ᱵᱩᱡᱷᱟᱹᱣ ᱠᱟᱜᱼᱟ᱾ ᱭᱟ, ᱥᱟᱹᱨᱤ ᱥᱟᱹᱨᱤ ᱵᱷᱩᱛ ᱠᱩᱲᱤᱧ ᱧᱮᱞ ᱩᱛᱟᱹᱨ ᱠᱮᱫᱮᱭᱟ᱾ ᱜᱟᱛᱮ ᱠᱚᱠᱚ ᱞᱟᱹᱭ ᱛᱟᱦᱮᱸᱜᱼᱟ ᱵᱷᱩᱛ ᱠᱚ ᱦᱮᱱᱟᱜ ᱠᱚᱣᱟ ᱱᱚᱣᱟ ᱫᱩᱱᱤᱭᱟᱹ ᱨᱮ᱾ ᱤᱧ ᱫᱚ ᱥᱟᱲᱟ ᱵᱟᱹᱧ ᱯᱟᱹᱛᱭᱟᱹᱜ ᱛᱟᱦᱮᱸᱜᱼᱟ᱾ ᱛᱮᱦᱮᱧᱤᱧ ᱧᱮᱞ ᱠᱮᱫᱮ ᱯᱚᱨᱮ ᱯᱩᱨᱟᱹᱧ ᱯᱟᱹᱛᱭᱟᱹᱣ ᱩᱛᱟᱹᱨ ᱮᱱᱟ᱾ ᱥᱟᱹᱨᱤ ᱜᱮ ᱛᱚᱵᱮᱢ ᱯᱟᱹᱛᱭᱟᱹᱣ ᱩᱛᱟᱹᱨ ᱮᱱᱟ ᱟᱞᱮ ᱞᱮᱠᱟᱱ ᱵᱷᱩᱛ ᱦᱮᱱᱟᱜ ᱠᱚᱣᱟ ᱫᱩᱱᱤᱭᱟᱹ ᱨᱮ? ᱭᱟ ᱥᱚᱸᱜᱟᱛᱚ, ᱫᱮᱞᱟ ᱦᱤᱡᱩᱜ ᱢᱮ᱾ ᱵᱷᱩᱛ ᱠᱩᱲᱤ, ᱵᱷᱩᱛ ᱠᱩᱲᱤ, ᱵᱷᱩᱛ ᱠᱩᱲᱤ ᱟᱨᱦᱚᱸᱭ ᱦᱮᱡ ᱮᱱᱟᱭ᱾ ᱟᱢ ᱫᱚ ᱛᱮᱦᱮᱧ ᱵᱟᱞᱟᱝ ᱵᱟᱹᱜᱤᱭᱟᱢᱟ, ᱟᱢ ᱫᱚᱧ ᱡᱚᱢ ᱢᱮᱜᱮᱭᱟ᱾ ᱤᱧ ᱫᱚᱠᱚ ᱡᱚᱢᱤᱧᱟ, ᱤᱧ ᱫᱚ ᱛᱮᱦᱮᱧ ᱠᱚ ᱜᱚᱡ ᱜᱤᱰᱤ ᱠᱟᱹᱧᱟ᱾ ᱟᱨᱦᱚᱸ ᱟᱢ ᱫᱚ ᱪᱤᱞᱤ ᱠᱚᱢ ᱧᱟᱢ ᱠᱮᱫ ᱠᱚᱣᱟ? ᱩᱠᱩᱨᱤᱡ ᱚᱠᱟᱨᱮ ᱵᱷᱩᱛ ᱠᱩᱲᱤ? ᱟᱢ ᱥᱟᱲᱟ ᱫᱚ ᱠᱷᱟᱹᱞᱤᱱᱟᱜ ᱛᱮᱜᱮᱢ ᱦᱩᱨᱤᱭᱮᱜᱼᱟ᱾ ᱭᱟ, ᱠᱷᱟᱹᱞᱤ ᱠᱟᱛᱷᱟ ᱫᱚ ᱵᱟᱝᱟ ᱭᱟ ᱥᱚᱸᱜᱟᱛᱚ, ᱥᱟᱹᱨᱤ ᱠᱟᱛᱷᱟ ᱜᱮ᱾ ᱱᱚᱣᱟ ᱵᱮᱰ ᱪᱮᱛᱟᱱ ᱨᱮ ᱟᱨᱦᱚᱸ ᱵᱷᱩᱛ ᱠᱩᱲᱤ ᱦᱮᱡ ᱞᱮᱱᱟᱭ᱾ ᱫᱷᱟᱹᱴ ᱥᱟᱲᱟ, ᱵᱷᱩᱛ ᱯᱷᱩᱛ ᱪᱤᱞᱤ ᱦᱚᱸ ᱵᱟᱹᱱᱩᱜ ᱠᱚᱣᱟ᱾ ᱪᱚᱞᱚ ᱞᱟᱝ ᱜᱤᱛᱤᱡ ᱞᱮᱱ ᱜᱮ᱾ ᱦᱚᱞᱟ ᱧᱤᱫᱟᱹ ᱫᱚᱭᱟ ᱥᱚᱸᱜᱟᱛᱚ, ᱪᱤᱞᱤ ᱵᱷᱩᱛ ᱠᱩᱲᱤᱢ ᱧᱮᱞ ᱠᱮᱫᱮᱭᱟ? ᱟᱢ ᱥᱟᱲᱟ ᱫᱚ ᱠᱷᱟᱹᱞᱤ ᱠᱷᱟᱹᱞᱤᱱᱟᱜ ᱛᱮᱜᱮᱢ ᱵᱚᱛᱚᱨ ᱟᱠᱟᱱᱟ᱾ ᱢᱤᱫ ᱧᱤᱫᱟᱹᱢ ᱵᱷᱩᱛ ᱠᱩᱲᱤ ᱵᱷᱩᱛ ᱠᱩᱲᱤᱜ ᱠᱟᱱᱟ᱾ ᱟᱢ ᱫᱚᱭᱟ ᱵᱟᱢ ᱯᱟᱹᱛᱭᱟᱹᱜᱼᱟ, ᱤᱧᱤᱧ ᱧᱮᱞ ᱠᱟᱫᱮᱭᱟ ᱥᱮ ᱵᱷᱩᱛ ᱠᱩᱲᱤ ᱢᱟ, ᱟᱢᱮᱢ ᱧᱮᱞ ᱞᱮᱠᱷᱟᱱ ᱟᱢᱮᱢ ᱵᱩᱡᱷᱟᱹᱣ ᱠᱮᱭᱟ᱾ ᱚᱱᱟᱛᱮ ᱟᱢ ᱫᱚ ᱡᱟᱦᱟᱸ ᱛᱤᱱᱟᱹᱜ ᱤᱧ ᱞᱟᱹᱭᱟᱢ ᱨᱮᱦᱚᱸ ᱵᱟᱢ ᱯᱟᱹᱛᱭᱟᱹᱜᱼᱟ᱾ ᱴᱷᱤᱠ ᱜᱮᱭᱟ, ᱴᱷᱤᱠ ᱜᱮᱭᱟ, ᱟᱨ ᱪᱮᱫ ᱠᱚᱢ ᱡᱚᱢᱟ ᱞᱟᱹᱭ ᱢᱮ, ᱵᱚᱥ ᱚᱠᱛᱚ ᱠᱚ ᱦᱩᱭ ᱤᱫᱤᱭᱮᱱᱟ, ᱡᱚᱢ ᱵᱟᱲᱟ ᱠᱟᱛᱮᱫ ᱵᱚᱥ ᱨᱤᱧ ᱫᱮᱡ ᱦᱚᱴᱚ ᱠᱟᱢᱟ᱾ ᱦᱳᱣ ᱥᱚᱸᱜᱟᱛᱚ, ᱦᱮᱸ, ᱵᱮᱥ ᱛᱮ ᱪᱟᱞᱟᱜ ᱢᱮ, ᱚᱲᱟᱜ ᱥᱮᱴᱮᱨ ᱠᱟᱛᱮᱫ ᱦᱟᱸᱜ ᱯᱷᱳᱱᱟᱹᱧ ᱢᱮ᱾ ᱦᱳᱣ ᱴᱷᱤᱠ ᱜᱮᱭᱟ, ᱫᱩ ᱟᱢ ᱦᱚᱸ ᱨᱩᱣᱟᱹᱲ ᱢᱮ, ᱚᱲᱟᱜ ᱥᱮᱴᱮᱨ ᱠᱟᱛᱮᱫ ᱦᱟᱸᱜ ᱤᱧ ᱯᱷᱳᱱᱟᱢᱟ᱾